ᱯᱩᱱ ᱜᱚᱴᱟᱝ ᱫᱟᱹᱵᱤ ᱱᱤᱭᱮᱛᱮ 29 ᱥᱮᱯᱴᱮᱢᱵᱚᱨ ᱦᱤᱞᱳᱜ United Front of All Adivasi Organisation ᱯᱟᱦᱴᱟ ᱠᱷᱚᱱ ᱢᱤᱫ ᱨᱟᱸᱜᱟᱣᱱᱟ ᱡᱚᱢᱮᱞᱟᱭ ᱠᱚ ᱦᱚᱦᱚ ᱟᱠᱟᱫᱟ ᱠᱳᱞᱠᱟᱛᱟ ᱨᱮᱭᱟᱜ ᱨᱟᱱᱤ ᱨᱟᱥᱢᱩᱱᱤ ᱨᱳᱰ ᱨᱮ᱾ ᱚᱱᱟ ᱠᱟᱹᱢᱤᱦᱚᱨᱟ ᱨᱮ ᱥᱮᱞᱮᱫᱚᱜ ᱞᱟᱹᱜᱤᱫ ᱦᱩᱰᱤᱧ ᱦᱩᱰᱤᱧ 40 ᱜᱚᱴᱟᱝ ᱥᱚᱝᱜᱚᱴᱷᱚᱱ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱠᱚ ᱪᱟᱞᱟᱜ ᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱯᱩᱨᱩᱞᱤᱭᱟ ᱦᱚᱱᱚᱛ ᱵᱟᱱᱫᱳᱣᱟᱱ ᱴᱚᱴᱷᱟ ᱠᱷᱚᱱᱟᱜ 10,000 ᱜᱟᱱ ᱦᱚᱲ ᱛᱤᱦᱤᱧ ᱠᱚ ᱢᱚᱦᱰᱟ ᱟᱠᱟᱱᱟ ᱜᱟᱯᱟᱱᱟᱜ ᱚᱱᱟ ᱨᱮᱞᱤ ᱨᱮ ᱥᱮᱞᱮᱫᱚᱜ ᱞᱟᱹᱜᱤᱫ ᱛᱮ᱾ ᱥᱟᱱᱛᱟᱲ ᱥᱮ ᱟᱹᱫᱤᱵᱟᱹᱥᱤ ᱠᱚᱣᱟᱜ ᱠᱟᱛᱷᱟ, ᱟᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ, ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮ, ᱰᱩᱯᱞᱤᱠᱮᱴ ᱯᱷᱮᱠ ST ᱠᱚ ᱵᱤᱨᱩᱫᱽ ᱨᱮ ᱠᱟᱛᱷᱟ ᱥᱚᱫᱚᱨ ᱞᱟᱹᱜᱤᱫ ᱛᱮ ᱜᱟᱯᱟᱱᱟᱜ ᱠᱟᱹᱢᱤ ᱦᱚᱨᱟ ᱫᱚᱠᱚ ᱥᱟᱯᱲᱟᱣ ᱟᱠᱟᱫᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱦᱟᱡᱟᱨ ᱦᱟᱡᱟᱨ ᱦᱚᱲ ᱵᱟᱝᱢᱟ ᱜᱟᱯᱟ ᱠᱳᱞᱠᱟᱛᱟ ᱨᱟᱱᱤ ᱨᱟᱥᱢᱚᱱᱤ ᱨᱳᱰ ᱨᱮ ᱥᱮᱞᱮᱫ ᱠᱟᱛᱮ ᱟᱠᱚᱣᱟᱜ ᱨᱟᱹᱜᱤ ᱠᱚ ᱥᱚᱫᱚᱨᱟ᱾ ᱚᱸᱰᱮ ᱠᱷᱚᱱᱟᱜ ᱡᱟᱦᱟᱸᱭ ᱠᱚ ᱢᱟᱨᱟᱝ ᱜᱚᱢᱠᱮ ᱢᱮᱱᱟᱜ ᱟᱠᱟᱫ ᱠᱚᱣᱟ, ᱟᱠᱚᱣᱟᱜ ᱫᱟᱹᱵᱤ ᱫᱟᱵᱟ ᱨᱮᱭᱟᱜ ᱥᱟᱠᱟᱢ ᱨᱟᱡᱽᱡᱚᱯᱟᱞ ᱴᱷᱮᱱ ᱠᱚ ᱥᱮᱴᱮᱨᱟ, ᱡᱟᱛᱮ ᱠᱳᱞᱠᱟᱛᱟ ᱨᱟᱱᱤ ᱨᱟᱥᱢᱚᱱᱤ ᱨᱳᱰ ᱨᱮ ᱦᱟᱡᱟᱨ ᱦᱟᱡᱟᱨ ᱥᱟᱱᱛᱟᱲ ᱠᱚ ᱡᱟᱣᱨᱟᱜ ᱢᱟ᱾ ᱚᱱᱟ ᱠᱷᱟᱹᱛᱤᱨ ᱛᱮ ᱛᱤᱦᱤᱧ ᱠᱷᱚᱱ ᱜᱮ ᱵᱷᱮᱜᱟᱨ ᱵᱷᱮᱜᱟᱨ ᱴᱷᱟᱶ ᱠᱷᱚᱱ ᱚᱠᱚᱭ ᱫᱚ ᱨᱮᱞ ᱜᱟᱹᱰᱤ ᱛᱮ, ᱚᱠᱚᱭ ᱵᱟᱥ ᱜᱟᱹᱰᱤ ᱛᱮ, ᱚᱠᱚᱭ ᱴᱨᱟᱠ ᱜᱟᱹᱰᱤ ᱛᱮ, ᱚᱠᱚᱭ ᱦᱩᱰᱤᱧ ᱥᱟᱯᱷᱟᱨᱤ ᱠᱚᱛᱮ ᱛᱤᱦᱤᱧ ᱠᱷᱚᱱ ᱜᱮᱠᱚ ᱢᱚᱦᱰᱟ ᱟᱠᱟᱱᱟ᱾ আমাদের আগামী 29শে সেপ্টেম্বর রানী রাসমণি রোডে আদিবাসীদের 40 থেকে বেশি সংগঠন মিলে যে ইউনাইটেড ফোরাম তৈরি হয়েছে, সেই সংগঠন আমরা রাজ্য সরকারের কাছে, রাজ্যপালের কাছে আমাদের দাবি দাওয়ার ধিক্কার এবং মিছিলের জন্য আমরা রওনা দিয়েছি। মূলত আমাদের দাবি রয়েছে, আমার মূল দাবি হচ্ছে এই যে কুড়ুম ক্ষত্রিয়রা অনৈতিকভাবে আদিবাসীদের ইতিহাসকে বিকৃতি করে বেআইনিভাবে আদিবাসী হতে চাইছে, তার আমরা তীব্র বিরোধিতা করছি। তার পাশাপাশি আমাদের সারা রাজ্য জুড়ে যে অ-আদিবাসীরা ফেক সার্টিফিকেট নিয়ে আদিবাসী হয়ে আমাদের চাকরি বাকরি সমস্ত অধিকার থেকে বঞ্চিত করছে, এটা হচ্ছে আমাদের একটা দাবি। আমাদের পুরুলিয়া জেলা থেকে প্রায় 10,000 থেকেও বেশি লোক যাচ্ছে। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱟᱹᱰᱤ ᱫᱤᱱ ᱠᱷᱚᱱ ᱠᱚ ᱫᱟᱹᱵᱤ ᱟᱹᱜᱩᱭᱮᱫ ᱠᱟᱱᱟ, ᱡᱟᱦᱟᱸᱭ ᱠᱚ ᱯᱷᱮᱠ ST ᱠᱟᱱᱟ ᱠᱚ, ᱩᱱᱠᱩ ᱵᱤᱨᱩᱫᱽ ᱨᱮ ᱡᱟᱛᱮ ᱥᱚᱨᱠᱟᱨ ᱠᱟᱛᱷᱟᱭ ᱨᱟᱠᱟᱵ ᱢᱟ, ᱩᱱᱠᱩ ᱵᱤᱨᱩᱫᱽ ᱨᱮ ᱡᱟᱛᱮ ᱥᱚᱨᱠᱟᱨ ᱠᱚᱞᱚᱢᱮ ᱚᱨ ᱢᱟ᱾ ᱢᱮᱱᱠᱷᱟᱱ ᱛᱤᱦᱤᱧ ᱦᱟᱹᱵᱤᱡ ᱛᱮ ᱡᱟᱦᱟᱸᱭ ᱯᱷᱮᱠ ᱮᱥᱴᱤ ᱠᱟᱱᱟ ᱠᱚ, ᱡᱟᱦᱟᱸᱭ ᱯᱷᱮᱠ ᱮᱥᱴᱤ ᱥᱟᱨᱴᱤᱯᱷᱤᱠᱮᱴ ᱩᱫᱩᱜ ᱠᱟᱛᱮ ᱠᱚ ᱪᱟᱹᱠᱨᱤᱭᱮᱫ ᱠᱟᱱ, ᱩᱱᱠᱩ ᱱᱤᱛ ᱦᱟᱹᱵᱤᱡ ᱛᱮ ᱵᱟᱭ ᱨᱤᱡᱮᱠᱴ ᱟᱠᱟᱫ ᱠᱚᱣᱟ ᱥᱮ ᱩᱱᱠᱩᱣᱟᱜ ᱪᱟᱹᱠᱨᱤ ᱱᱚᱠᱨᱤ ᱠᱚᱦᱚᱸ ᱵᱟᱝ ᱪᱟᱞᱟᱣ ᱟᱠᱟᱱ ᱛᱟᱠᱚᱣᱟ᱾ ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱧᱮᱞᱚᱜ ᱠᱟᱱᱟ ᱟᱨᱦᱚᱸ ᱡᱟᱹᱥᱛᱤ ᱠᱷᱚᱱ ᱡᱟᱹᱥᱛᱤ ᱮᱴᱟᱜ ᱜᱟᱛᱟᱠ ᱨᱮᱱ ᱦᱚᱲ ᱮᱥᱴᱤ ᱛᱟᱹᱞᱠᱟᱹ ᱨᱮ ᱧᱩᱛᱩᱢ ᱨᱟᱠᱟᱵ ᱠᱟᱛᱮ ᱩᱱᱠᱩ ᱥᱟᱱᱛᱟᱲ ᱦᱚᱲᱟᱜ ᱥᱮ ᱟᱹᱫᱤᱵᱟᱹᱥᱤ ᱠᱚᱣᱟᱜ ᱪᱟᱹᱠᱨᱤ ᱠᱚ ᱡᱚᱢ ᱡᱚᱝ ᱠᱟᱱᱟ᱾ ᱚᱱᱟ ᱠᱚ ᱨᱮᱭᱟᱜ ᱥᱟᱱᱟᱢ ᱠᱟᱛᱷᱟ ᱚᱸᱰᱮ ᱥᱚᱫᱚᱨ ᱞᱟᱹᱜᱤᱫ ᱛᱮ, ᱨᱟᱡᱽᱡᱚᱯᱟᱞ ᱴᱷᱮᱱ ᱥᱮᱴᱮᱨ ᱞᱟᱹᱜᱤᱫ ᱛᱮ ᱱᱚᱝᱠᱟᱱ ᱠᱟᱹᱢᱤ ᱦᱚᱨᱟ ᱫᱚᱠᱚ ᱥᱟᱯᱲᱟᱣ ᱟᱠᱟᱫᱟ ᱟᱨ ᱚᱱᱟᱨᱮ ᱥᱟᱱᱟᱢ ᱦᱚᱲ ᱠᱚ ᱥᱮᱞᱮᱫᱚᱜ ᱠᱟᱱᱟ᱾ আমাদের দাবি অনেকগুলোই আছে। তার সঙ্গে যেমন বন্ধ থাকা আদিবাসী যে হোস্টেলগুলো আছে, সেগুলো অবিলম্বে চালু করতে হবে এবং যে ঠুড়গা প্রজেক্ট রয়েছে, প্রচণ্ড মানে অধিক হারে বন কেটে যে ঠুড়গা প্রজেক্টের যে একটা পরিকল্পনা নিয়েছে, সেটাকে আমরা প্রতিবাদ জানাচ্ছি। এ সত্ত্বে, তাছাড়া এই যে যেমন কুড়মি জাতিরা এসটি অন্তর্ভুক্ত হতে চাইছে, এগুলোর তীব্র আমরা প্রতিবাদ করছি। ᱦᱚᱲ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱯᱩᱨᱩᱞᱤᱭᱟ ᱠᱷᱚᱱ ᱡᱟᱦᱟᱸ 10,000 ᱜᱟᱱ ᱦᱚᱲ ᱜᱟᱯᱟ ᱠᱳᱞᱠᱟᱛᱟ ᱨᱟᱱᱤ ᱨᱟᱥᱢᱩᱱᱤ ᱨᱳᱰ ᱨᱮᱠᱚ ᱥᱮᱴᱮᱨᱚᱜ ᱠᱟᱱᱟ, ᱚᱱᱠᱟ ᱜᱮ ᱯᱚᱥᱪᱤᱢ ᱵᱟᱝᱞᱟ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ, ᱚᱱᱟ ᱥᱟᱶᱛᱮ ᱚᱱᱟ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮ ᱢᱤᱫ ᱵᱟᱨ ᱵᱷᱮᱜᱟᱨ ᱯᱚᱱᱚᱛ ᱠᱷᱚᱱ ᱦᱚᱸ ᱦᱚᱲ ᱫᱚᱠᱚ ᱥᱮᱴᱮᱨᱚᱜ ᱜᱮᱭᱟ᱾ ᱟᱠᱚᱣᱟᱜ ᱡᱟᱦᱟᱸ ᱱᱮᱡᱽᱡᱚ ᱫᱟᱹᱵᱤ ᱠᱟᱱᱟ, ᱟᱠᱚᱣᱟᱜ ᱡᱟᱦᱟᱸ ᱦᱚᱠ ᱨᱮᱭᱟᱜ ᱫᱟᱹᱵᱤ ᱠᱟᱱᱟ, ᱚᱱᱟ ᱨᱮᱭᱟᱜ ᱞᱟᱹᱲᱦᱟᱹᱭ ᱨᱮ ᱵᱟᱝᱢᱟ ᱟᱹᱫᱤᱵᱟᱹᱥᱤ ᱥᱮ ᱥᱟᱱᱛᱟᱲ ᱥᱚᱢᱟᱡᱽ ᱨᱮᱱ ᱦᱚᱲ ᱫᱚ ᱵᱟᱝ ᱠᱚ ᱯᱟᱹᱪᱟᱹᱜᱼᱟ, ᱱᱚᱝᱠᱟᱱ ᱠᱟᱛᱷᱟ ᱜᱮᱠᱚ ᱞᱟᱹᱭ ᱥᱚᱫᱚᱨ ᱟᱠᱟᱫᱟ᱾ ᱯᱩᱨᱩᱞᱤᱭᱟ ᱠᱷᱚᱱ ᱡᱟᱦᱟᱸ ᱛᱤᱦᱤᱧ ᱜᱟᱹᱰᱤ ᱠᱚ ᱜᱩᱱᱩᱨ ᱟᱠᱟᱫ ᱥᱮ ᱡᱟᱦᱟᱸ ᱜᱟᱹᱰᱤ ᱛᱮ ᱩᱱᱠᱩ ᱠᱚ ᱦᱤᱡᱩᱜ ᱠᱟᱱ, ᱩᱱᱠᱩ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱟᱹᱜᱩᱣᱟᱹᱱ ᱠᱚ ᱢᱚᱦᱰᱟ ᱟᱠᱟᱱᱟ᱾ ᱯᱩᱨᱩᱞᱤᱭᱟ ᱠᱷᱚᱱ ᱚᱢᱤᱛ ᱠᱩᱢᱟᱨ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾